ᱡᱚᱦᱟᱨ ᱜᱮ ᱥᱟᱱᱟᱢ ᱠᱚ, SK Traditional Food Collection channel ᱯᱟᱦᱴᱟ ᱠᱷᱚᱱ ᱟᱯᱮ ᱠᱚ ᱥᱟᱹᱜᱩᱱ ᱦᱟᱣᱲᱫᱟ ᱥᱯᱳᱨᱴᱥ᱾ ᱛᱚ ᱨᱟᱭᱨᱚᱝᱯᱩᱨ ᱠᱷᱚᱱ ᱞᱮ ᱦᱮᱡ ᱟᱠᱟᱱᱟ ᱦᱟᱣᱲᱫᱟ ᱥᱯᱳᱨᱴᱥ ᱧᱮᱞ᱾ ᱛᱚ ᱫᱮᱞᱟ ᱵᱚᱱ, ᱱᱤᱛ ᱫᱚ ᱥᱮᱴᱮᱨ ᱡᱟᱣᱨᱟ ᱠᱟᱱᱟᱞᱮ᱾ ᱛᱚ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱵᱚᱱ ᱵᱚᱞᱚᱱᱟ ᱟᱨ ᱚᱸᱰᱮ ᱡᱟᱦᱟᱸ ᱥᱯᱳᱨᱴᱥ ᱦᱩᱭᱩᱜ ᱠᱟᱱᱟ ᱚᱱᱟ ᱵᱚᱱ ᱧᱮᱞᱟᱵᱚᱱ ᱟᱨ ᱚᱱᱟ ᱥᱟᱶᱛᱮ ᱟᱯᱮ ᱦᱚᱸ ᱞᱮ ᱧᱮᱞ ᱦᱚᱪᱚ ᱯᱮᱭᱟ᱾ ᱛᱚ ᱫᱮᱞᱟ ᱵᱚᱱ ᱥᱮᱴᱮᱨ ᱞᱮᱱ ᱜᱮ᱾ ᱛᱚ ᱱᱚᱝᱠᱟ ᱮᱱᱮᱡ ᱠᱚᱠᱚ ᱪᱟᱞᱟᱜ ᱠᱟᱱᱟ, ᱱᱚᱝᱠᱟ ᱵᱟᱡᱽ ᱵᱟᱡᱽᱱᱟ ᱟᱛᱮ᱾ ᱱᱩᱠᱩᱣᱟᱜ ᱮᱱᱮᱡ ᱠᱚ ᱪᱮᱫ ᱞᱮᱠᱟᱱᱟᱜ ᱫᱚᱝ ᱪᱮ ᱞᱟᱜᱽᱬᱮ ᱪᱮ ᱪᱮᱫ, ᱚᱱᱟ ᱱᱟᱜ ᱫᱮᱞᱟ ᱚᱸᱰᱮ ᱜᱮ ᱱᱟᱜ ᱵᱚᱱ ᱧᱮᱞ ᱧᱟᱢᱟ ᱱᱟᱜ᱾ ଯାହା ହଉ, ଖୁସିର କଥା, ଆମ ପାଇଁ ᱦᱟᱣᱲᱫᱟ ᱥᱯᱳᱨᱴᱥ ᱮ ᱦᱮᱡ ᱟᱠᱟᱱᱟ᱾ ପରେ ପରେ ଆମ ପାଇଁ ᱵᱷᱤᱲ ᱫᱚ ᱩᱱᱟᱹᱜ ᱵᱟᱹᱱᱩᱜᱼᱟ᱾ କଣ୍ଟାବୁଣି ପଞ୍ଚସଖୀ ଟିମ୍ ଆସି ᱵᱷᱤᱲ ᱤᱫᱤ ᱞᱮᱱ ᱜᱮ, ᱚᱱᱟ ᱠᱷᱟᱱ ᱟᱯᱮ ᱦᱚᱸ ᱧᱮᱞ ᱯᱮ, ᱵᱮᱥ ᱯᱮ ᱵᱩᱡᱷᱟᱹᱣᱟ ᱟᱨ ᱟᱞᱮ ᱦᱚᱸ ᱵᱮᱥ ᱞᱮ ᱵᱩᱡᱷᱟᱹᱣᱟ᱾ ᱛᱚ ᱫᱮᱞᱟ ᱵᱚᱱ ᱵᱷᱤᱲ ᱵᱚᱱ ᱛᱟᱺᱜᱤ ᱞᱮᱜᱮ᱾ ᱛᱚ ᱱᱚᱝᱠᱟ ᱦᱟᱸᱰᱮ ᱥᱯᱳᱨᱴᱥ ᱨᱮᱢᱟ ᱵᱷᱤᱲ ᱢᱟ ᱵᱟᱭ ᱛᱟᱦᱮᱸ ᱠᱟᱱᱟ, ᱟᱨ ᱧᱮᱞ ᱠᱮᱫ ᱠᱚᱣᱟ ᱯᱮ᱾ ᱛᱚ ᱟᱞᱮ ᱱᱤᱛᱚᱝ ᱫᱚᱞᱮ ᱦᱮᱡ ᱟᱠᱟᱱᱟ ᱱᱚᱜᱼᱚᱭ ᱯᱚᱨᱤᱵᱟ ᱢᱟᱨᱠᱮᱴ ᱥᱮᱫ᱾ ᱟᱫᱚ ᱤᱱᱟᱹ ᱫᱚ ᱯᱚᱨᱤᱵᱟ ᱵᱚᱱ ᱧᱮᱞ ᱧᱚᱜᱟ ᱟᱨ ᱡᱟᱦᱟᱱᱟᱜ ᱠᱤᱨᱤᱧ ᱠᱷᱟᱱ ᱠᱤᱨᱤᱧᱟᱵᱚᱱ᱾ ᱟᱨ ᱯᱟᱲᱟ ᱥᱮᱫ ᱵᱚᱱ ᱪᱟᱞᱟᱣ ᱧᱚᱜᱚᱜ ᱠᱟᱱᱟ᱾ ᱟᱨ ᱯᱟᱲᱟ ᱨᱮ ᱡᱩᱫᱤ ᱪᱮᱫ ᱢᱟᱱᱮ ᱢᱚᱡᱽ ᱢᱚᱡᱽᱞᱤᱥ ᱞᱮᱠᱟ ᱵᱩᱡᱷᱟᱹᱜ ᱠᱟᱱᱟ, ᱮᱱᱠᱷᱟᱱ ᱫᱚ ᱚᱱᱟ ᱦᱚᱸᱵᱚᱱ ᱧᱮᱞ ᱦᱚᱪᱚ ᱯᱮᱭᱟ᱾ ᱛᱚ ᱱᱚᱜᱼᱚᱭ ᱯᱟᱲᱟ ᱥᱩᱨ ᱨᱮ, ᱯᱟᱲᱟ ᱥᱩᱨ ᱫᱚ ᱵᱟᱝ, ᱯᱟᱲᱟ ᱵᱷᱤᱛᱨᱤ ᱨᱮᱵᱚᱱ ᱧᱮᱞ ᱧᱟᱢ ᱠᱮᱫ ᱠᱚᱣᱟ ᱡᱮ ᱱᱚᱰᱮ ᱵᱚᱭᱞᱚᱨ ᱡᱤᱞ ᱨᱮᱭᱟᱜ ᱱᱚᱣᱟ ᱛᱤᱠᱤ ᱠᱚ ᱨᱟᱯᱟᱜᱮᱜᱼᱟ᱾ ᱟᱹᱰᱤ ᱢᱚᱡᱟ ᱜᱮ ᱵᱩᱡᱷᱟᱹᱜ ᱠᱟᱱᱟ ᱧᱮᱞ᱾ ᱟᱫᱚ ᱱᱚᱣᱟ ᱵᱚᱱ ᱡᱚᱢ ᱧᱚᱜ ᱞᱮᱜᱮ, ᱛᱟᱨᱯᱚᱨᱮ ᱟᱨᱦᱚᱸ ᱫᱚᱦᱲᱟ ᱵᱚᱱ ᱧᱮᱞᱟ᱾ ᱱᱤᱛᱚᱝ ᱯᱟᱲᱟ ᱥᱮᱫ ᱵᱚᱱ ᱦᱮᱡ ᱟᱠᱟᱱᱟ᱾ ᱟᱫᱚ ᱯᱟᱲᱟ ᱦᱮᱡ ᱠᱟᱛᱮ ᱡᱩᱫᱤ ᱥᱤᱢ ᱞᱟᱹᱲᱦᱟᱹᱭ ᱵᱟᱵᱚᱱ ᱧᱮᱞᱟ, ᱮᱱᱠᱷᱟᱱ ᱫᱚ ᱪᱮᱫ ᱢᱚᱡᱟ? ᱛᱚ ᱱᱚᱜᱼᱚᱭ ᱧᱮᱞ ᱦᱚᱪᱚᱭᱮᱫ ᱯᱮᱭᱟ᱾ ᱡᱮ ᱡᱟᱨ ᱟᱸᱥ ᱨᱮᱠᱚ ᱢᱮᱱᱟᱜ ᱠᱚᱣᱟ ᱡᱮ ᱤᱧ ᱦᱚᱸ ᱛᱩᱯᱩᱱᱤᱧ ᱫᱟᱲᱮᱭᱟᱜᱼᱟ᱾ ᱛᱚ ᱤᱧ ᱢᱟ ᱥᱤᱧ ᱵᱟᱹᱧ ᱟᱹᱜᱩ ᱟᱠᱟᱫ ᱠᱚᱣᱟ, ᱛᱚ ᱠᱷᱟᱹᱞᱤ ᱧᱮᱞ ᱛᱮᱜᱮᱧ ᱨᱟᱹᱥᱠᱟᱹᱜ ᱠᱟᱱᱟ ᱱᱟᱦᱟᱜ᱾ ᱛᱚ ᱫᱮᱞᱟ ᱵᱚᱱ ᱱᱤᱛ ᱫᱚ ᱢᱟᱲᱟᱝ ᱥᱮᱫ ᱟᱨᱦᱚᱸ᱾ ᱛᱚ ᱱᱤᱛᱚᱝ ᱱᱩᱠᱩ ᱮᱱᱮᱡ ᱟᱛᱮ ᱟᱵᱚᱨᱮᱱ ᱱᱮᱣᱛᱟ ᱯᱮᱲᱟ ᱡᱟᱦᱟᱸ ᱱᱟᱦᱟᱜ, ᱩᱱᱠᱩ ᱵᱚᱱ ᱫᱟᱨᱟᱢ ᱟᱹᱜᱩᱭᱮᱫ ᱠᱚᱣᱟ ᱱᱟᱦᱟᱜ᱾ ᱛᱚ ᱱᱤᱛᱚᱜ ᱱᱮᱣᱛᱟ ᱯᱮᱲᱟ ᱠᱚ ᱟᱹᱪᱩᱨ ᱯᱩᱨᱟᱹᱣᱮᱫᱼᱟ ᱱᱟᱦᱟᱜ, ᱚᱱᱟ ᱯᱚᱨᱮ ᱱᱟᱦᱟᱜ ᱮᱱᱮᱡ ᱠᱚᱠᱚ ᱵᱚᱞᱚᱱᱟ᱾ ᱚᱱᱟ ᱯᱚᱨᱮ ᱵᱚᱱ ᱧᱮᱞᱟ ᱪᱮᱫ ᱪᱮᱫ ᱮᱱᱮᱡ ᱠᱚ ᱱᱚᱣᱟ ᱥᱯᱳᱨᱴᱥ ᱴᱟᱺᱰᱤ ᱨᱮ ᱵᱚᱞᱚᱱ ᱠᱟᱱᱟ ᱠᱚ᱾ ᱛᱚ ᱫᱮᱞᱟ ᱛᱟᱺᱜᱤ ᱛᱟᱲᱟᱜ ᱨᱮᱜᱮ᱾ ᱛᱚ ᱱᱤᱛ ᱫᱚ ᱟᱵᱚ ᱱᱚᱣᱟ ᱯᱚᱲᱤᱭᱟᱹ ᱛᱟᱞᱟ ᱨᱮᱵᱚᱱ ᱢᱮᱱᱟᱜ ᱵᱚᱱᱟ᱾ ᱛᱚ ᱧᱮᱞᱮᱫ ᱠᱚᱣᱟ ᱵᱚᱱ ᱡᱟᱦᱟᱱᱟᱜ ᱱᱤᱛᱚᱝ ᱢᱟᱦᱟᱛᱚ ᱡᱟᱦᱟᱸ ᱥᱮᱨᱮᱧ ᱱᱟᱜ ᱚᱱᱟ ᱛᱮᱠᱚ ᱮᱱᱮᱡ ᱠᱮᱜᱼᱟ᱾ ᱛᱚ ᱟᱹᱰᱤ ᱵᱷᱟᱹᱜᱤ ᱜᱮᱠᱚ ᱮᱱᱮᱡ ᱠᱮᱜᱼᱟ᱾ ᱱᱚᱣᱟ ᱯᱚᱨᱮ ᱱᱟᱜ ᱪᱮᱫ ᱮᱱᱮᱡ ᱦᱩᱭᱩᱜ ᱠᱟᱱᱟ ᱚᱱᱟ ᱫᱮᱞᱟ ᱵᱚᱱ ᱱᱟᱜ ᱵᱚᱱ ᱧᱮᱞᱟ, ᱴᱷᱤᱠ ᱜᱮᱭᱟ? ᱛᱚ ᱱᱤᱛᱚᱜ ᱱᱟᱜ ᱵᱚᱱ ᱧᱮᱞᱟ, ᱱᱚᱣᱟ ᱥᱟᱭᱠᱮᱞ ᱨᱮᱥ ᱱᱟᱜ ᱵᱚᱱ ᱧᱮᱞᱟ᱾ ᱛᱚ ᱫᱮᱞᱟ ᱵᱚᱱ ᱧᱮᱞ ᱞᱮᱜᱮ ᱛᱮᱦᱮᱧᱟᱜ ᱥᱟᱭᱠᱮᱞ ᱨᱮᱥ ᱱᱚᱣᱟ ᱦᱟᱨᱫᱟ ᱥᱯᱳᱨᱴᱥ ᱴᱟᱺᱰᱤ ᱨᱮ ᱪᱮᱫ ᱞᱮᱠᱟ ᱦᱩᱭᱩᱜ ᱠᱟᱱᱟ, ᱫᱮᱞᱟ ᱵᱚᱱ ᱧᱮᱞ ᱤᱫᱤ ᱞᱮᱜᱮ, ᱦᱮᱸ᱾ ᱛᱚ ᱱᱤᱛᱚᱝ ᱱᱚᱜᱼᱚᱭ ᱱᱟᱜ ᱥᱟᱭᱠᱮᱞ ᱨᱮᱥ ᱮᱦᱚᱵ ᱟᱠᱟᱱᱟ ᱟᱨ ᱥᱟᱭᱠᱮᱞ ᱨᱮᱥ ᱱᱟᱜ ᱵᱚᱱ ᱧᱮᱞᱮᱜᱼᱟ᱾ ᱟᱫᱚ ᱱᱩᱠᱤᱱ ᱜᱚᱢᱠᱮᱭᱟᱜ ᱥᱟᱭᱠᱮᱞ ᱯᱟᱞᱮᱱ ᱠᱷᱟᱨᱟᱯ ᱟᱠᱟᱱᱟ, ᱮᱱ ᱨᱮᱦᱚᱸ ᱠᱤᱱ ᱫᱟᱹᱲ ᱟᱠᱟᱫ ᱥᱟᱭᱠᱮᱞ ᱥᱟᱶᱛᱮ᱾ ᱛᱚ ᱡᱚᱛᱚ ᱦᱚᱲᱟᱜ ᱜᱮ ᱨᱟᱹᱥᱠᱟᱹ ᱢᱮᱱᱟᱜᱼᱟ ᱟᱨ ᱫᱟᱲᱮ ᱞᱟᱹᱜᱤᱫ ᱪᱮᱥᱴᱟ ᱢᱮᱱᱟᱜ ᱜᱮᱭᱟ᱾ ᱛᱚ ᱱᱚᱝᱠᱟ ᱧᱮᱞ ᱤᱫᱤᱭᱟᱵᱚᱱ ᱚᱠᱚᱭ ᱱᱟᱦᱟᱜ ᱫᱟᱲᱮᱭᱟᱜ ᱠᱟᱱᱟᱭ᱾ ଯେଉଁମାନେ ଏଣ୍ଟ୍ରି କରିଛନ୍ତି ବିଭିନ୍ନ ସ୍ଥାନରୁ। ᱛᱚ ᱱᱤᱛᱚᱜ ᱱᱟᱦᱟᱜ ᱠᱤᱪᱷᱩ ᱜᱷᱟᱹᱲᱤᱡ ᱯᱚᱨᱮ ᱴᱷᱤᱞᱤ ᱫᱤᱯᱤᱞ ᱟᱨ ᱴᱷᱤᱞᱤ ᱫᱤᱯᱤᱞ ᱫᱟᱹᱲ ᱦᱮᱯᱨᱟᱣ, ᱡᱟᱦᱟᱱᱟᱜ ᱴᱷᱤᱞᱤ ᱫᱤᱯᱤᱞ ᱫᱟᱹᱲ ᱦᱮᱯᱨᱟᱣ, ᱱᱚᱣᱟ ᱱᱟᱜ ᱵᱚᱱ ᱧᱮᱞᱟ᱾ ᱛᱚ ᱚᱯᱮᱠᱷᱟᱭ ᱯᱮ, ᱛᱟᱺᱜᱤ ᱧᱚᱜ ᱯᱮ᱾ ଅତି ସୁନ୍ଦର। ᱛᱚ ᱱᱚᱜᱼᱚᱭ ᱱᱟᱜ ᱮᱦᱚᱵ ᱮᱱᱟ ᱱᱚᱣᱟ ᱴᱷᱤᱞᱤ ᱫᱤᱯᱤᱞ ᱫᱟᱹᱲ᱾ ᱟᱫᱷᱟ ᱫᱚ ᱯᱟᱞᱮᱱ ᱵᱟᱰᱟᱭ ᱠᱟᱛᱮᱫ ᱜᱮ ᱴᱷᱤᱞᱤ ᱤᱫᱤ ᱥᱟᱱᱟᱭᱮᱫ ᱠᱚᱣᱟ, ᱚᱱᱟ ᱪᱤᱠᱟ ᱟᱛᱨᱟ ᱠᱷᱚᱱ ᱠᱚ ᱤᱫᱤ ᱠᱟᱛᱮ ᱠᱚ ᱩᱴᱷᱟᱹᱜ ᱠᱟᱱᱟ᱾ ଦାଣ୍ଡନୃତ୍ୟ। ବସନ୍ତୁ, ବସିଯାଆନ୍ତୁ। ᱛᱚ ᱱᱩᱠᱤᱱ ᱥᱮᱠᱮᱱᱰ ᱨᱮ ᱡᱟᱦᱟᱸᱭ ᱠᱤᱱ ᱦᱮᱡ ᱠᱟᱱᱟ, ᱩᱱᱠᱤᱱ ᱫᱚ ᱥᱮᱠᱮᱱᱰ, ᱯᱷᱟᱥᱴ ᱨᱮᱫᱚ ᱦᱮᱱᱟᱜ ᱠᱤᱱᱟ, ᱩᱱᱠᱤᱱ ᱫᱚ ᱯᱨᱚᱛᱷᱚᱢ ᱨᱮᱠᱤᱱ ᱢᱮᱱᱟᱜ ᱠᱤᱱᱟ᱾ ପ୍ରତିଯୋଗୀ ସେଇଠି ଆମର ଭଲେଣ୍ଟିୟର ᱛᱚ ᱱᱤᱛᱚᱝ ତାଙ୍କୁ ସୂଚାଇବେ। ᱱᱩᱠᱩ ᱠᱚᱲᱟ ᱜᱤᱫᱽᱨᱟᱹ 1500 ᱢᱤᱴᱟᱨ ᱫᱟᱹᱲ ᱢᱮᱱᱟᱜᱼᱟ, ᱫᱮᱞᱟ ᱵᱚᱱ ᱧᱮᱞ ᱞᱮᱜᱮ᱾ ହ୍ୟାଲୋ, 21 ଖେଳର ରେଜଲ୍ଟ ଆମର ହସ୍ତଗତ ହେଇଛି। ପାଣି କଳସ ଦୌଡ଼, ଯୋଉ ମା ମାନଙ୍କର ପାଣି କଳସ ଦୌଡ଼ ହେଇଥିଲା, ଏଥିରେ ପ୍ରଥମ ସ୍ଥାନ ଅଧିକାର କରିଛନ୍ତି। ᱛᱚ ᱱᱤᱛᱚᱜ ᱱᱟᱜ ᱵᱚᱱ ᱧᱮᱞ ᱫᱟᱲᱮᱭᱟᱠᱚ ᱠᱟᱱᱟ ᱱᱚᱣᱟ ᱞᱟᱜᱽᱬᱮ ᱮᱱᱮᱡ᱾ ᱛᱚ ᱩᱱᱟᱹᱜ ᱪᱮᱦᱨᱟ ᱠᱚ ᱥᱟᱡᱟᱣ ᱟᱠᱟᱫᱼᱟ᱾ ᱦᱳᱭ, ᱦᱳᱭ᱾ ᱱᱚᱣᱟ ᱡᱟᱦᱟᱸ ᱮᱱᱮᱡ ᱱᱟᱜ ᱵᱚᱱ ᱧᱮᱞ ᱠᱮᱜᱼᱟ, ᱱᱩᱠᱩ ᱫᱚ ᱟᱵᱚ ᱥᱩᱨ ᱱᱤᱛᱨᱟᱹ ᱟᱹᱛᱩ ᱨᱤᱱ ᱠᱟᱱᱟ ᱠᱚ᱾ ᱛᱚ ᱱᱤᱛᱚᱝ ᱱᱟᱜ ᱱᱩᱠᱩ ᱡᱟᱦᱟᱸ ᱱᱟᱜ ᱞᱟᱜᱽᱬᱮ ᱮᱱᱮᱡ ᱠᱟᱱᱟ ᱠᱚ, ᱱᱩᱠᱩ ᱫᱚ ᱵᱚᱲᱚ ᱵᱟᱱᱴᱷᱟ ᱨᱤᱱ ᱠᱟᱱᱟ ᱠᱚ᱾ ᱱᱩᱠᱩᱣᱟᱜ ᱮᱱᱮᱡ ᱦᱚᱸ ᱟᱹᱰᱤ ᱨᱟᱹᱥᱠᱟᱹ ᱟᱨ ᱟᱹᱰᱤ ᱨᱚᱢᱚᱡᱽ ᱨᱮᱜᱮ᱾ ᱫᱮᱞᱟ ᱱᱟᱜ ᱵᱚᱱ ᱧᱮᱞ ᱧᱚᱜ ᱠᱚᱣᱟ ᱟᱨᱦᱚᱸ ᱥᱩᱨ ᱠᱷᱚᱱ ᱱᱟᱜ᱾ ᱱᱩᱠᱩ ᱦᱚᱸ ᱟᱹᱰᱤ ᱨᱟᱹᱥᱠᱟᱹ ᱜᱮᱠᱚ ᱮᱱᱮᱡ ᱠᱟᱱᱟ᱾ ᱡᱚᱛᱚ ᱜᱮ ᱯᱨᱟᱭᱤᱡᱽ ᱦᱟᱛᱟᱣ ᱪᱚᱠᱠᱚᱨ ᱨᱮ ᱢᱮᱱᱟᱜ ᱠᱚᱣᱟ᱾ ᱟᱫᱚ ᱧᱮᱞ ᱜᱮ ᱱᱩᱠᱩ ᱠᱚᱢᱤᱴᱤ ᱵᱟᱞᱟ ᱚᱠᱚᱭ ᱱᱟᱜ ᱯᱨᱟᱭᱤᱡᱽ ᱮᱢᱟ ᱠᱚ ᱠᱟᱱᱟᱭ᱾ ᱪᱟᱞᱟᱣ ᱵᱚᱱ ᱧᱮᱞ ᱤᱫᱤᱭᱟ᱾ ᱟᱵᱚ ᱢᱟ ᱡᱚᱛᱚ ᱜᱮ ᱨᱟᱹᱥᱠᱟᱹ ᱜᱮ ᱵᱩᱡᱷᱟᱹᱜ ᱠᱟᱱᱟ ᱡᱚᱛᱚ ᱜᱮ᱾ ᱛᱚ ᱫᱮᱞᱟ, ᱱᱩᱠᱩ ᱯᱚᱨᱮ ᱟᱨᱦᱚᱸ ᱱᱟᱜ ᱵᱚᱱ ᱧᱮᱞ ᱠᱚᱣᱟ ᱚᱠᱚᱭ ᱚᱠᱚᱭ ᱠᱚ ᱦᱮᱡ ᱟᱠᱟᱱᱟ᱾ ᱧᱮᱞᱮᱫ ᱠᱚᱣᱟ ᱟᱸᱫᱮ ᱥᱩᱥᱩᱨ ᱨᱮᱱᱟᱜ ᱡᱟᱦᱟᱱᱟᱜ ᱟᱵᱚ ᱵᱷᱚᱸᱡᱽ ᱫᱤᱥᱚᱢ ᱨᱮᱱᱟᱜ ᱦᱚ ᱮᱱᱮᱡ ᱠᱟᱱᱟ᱾ ᱱᱤᱛᱚᱜ ᱱᱟᱜ ᱵᱚᱱ ᱧᱮᱞ ᱠᱚᱣᱟ ᱥᱩᱨ ᱠᱷᱚᱱ᱾ ᱛᱚ ᱵᱚᱭᱦᱟ ᱢᱤᱥᱤ ᱠᱚ ᱟᱨ ᱵᱟᱝ ᱡᱟᱦᱟᱸ ᱜᱮ ᱧᱮᱧᱮᱞᱤᱭᱟᱹ ᱵᱚᱭᱦᱟ ᱠᱚ, ᱛᱮᱦᱮᱧᱟᱜ ᱱᱚᱣᱟ ᱵᱞᱚᱜ ᱵᱷᱤᱰᱤᱭᱳ ᱟᱨ ᱵᱟᱝ ᱦᱟᱨᱫᱟ ᱥᱯᱳᱨᱴᱥ ᱨᱮᱱᱟᱜ ᱵᱷᱤᱰᱤᱭᱳ, ᱡᱟᱦᱟᱱᱟᱜ ᱥᱯᱳᱨᱴᱥ ᱨᱮᱵᱚᱱ ᱦᱮᱡ ᱟᱠᱟᱱ ᱛᱟᱦᱮᱸᱫ, ᱱᱚᱣᱟ ᱟᱯᱮ ᱵᱷᱤᱰᱤᱭᱳ ᱢᱟᱫᱽᱫᱷᱚᱢ ᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱱᱟᱜ ᱠᱚᱢᱮᱱᱴ ᱛᱮ ᱱᱤᱦᱟᱹᱛᱤ ᱡᱚᱲᱟᱣ ᱯᱮ᱾ ᱱᱚᱣᱟ SK traditional food collection channel ᱢᱮᱱᱟᱜᱼᱟ ᱱᱟᱜ, ᱟᱫᱚ ᱱᱚᱣᱟ ᱪᱮᱱᱮᱞ ᱢᱟᱫᱽᱫᱷᱚᱢ ᱛᱮ ᱟᱯᱮ ᱡᱩᱫᱤ ᱯᱮ ᱠᱩᱥᱤᱭᱟᱜᱼᱟ, ᱮᱱᱠᱷᱟᱱ ᱱᱤᱦᱟᱹᱛᱤ ᱥᱟᱵᱥᱠᱨᱟᱭᱤᱵ ᱠᱟᱜ ᱯᱮ ᱟᱨ ᱵᱟᱝ ᱞᱟᱭᱤᱠ ᱫᱚ ᱮᱢ ᱠᱟᱜ ᱯᱮ᱾ ᱟᱨ ᱱᱚᱣᱟ ᱯᱟᱹᱪᱷᱞᱟᱹ ᱨᱮ ᱡᱟᱦᱟᱸ ᱦᱩᱭᱩᱜ ᱠᱟᱱᱟ, ᱱᱚᱣᱟ ᱫᱚ ᱟᱛᱚᱥᱵᱟᱡᱤ, ᱟᱹᱰᱤ ᱢᱚᱡᱽ ᱜᱮ ᱵᱟᱹᱨᱩᱫ ᱠᱚ ᱟᱛᱟᱨᱮᱜᱼᱟ᱾ ᱟᱫᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ, ᱜᱩᱰ ᱱᱟᱭᱤᱴ, ᱵᱟᱭ ᱵᱟᱭ᱾